ᱜᱮᱸᱫᱟ ᱞᱮᱠᱟᱱ ᱜᱚᱲᱦᱚᱱ ᱯᱟᱹᱨᱤ ᱢᱩᱴᱷᱟᱹᱱ ᱨᱩᱯ ᱛᱟᱢ᱾ ᱦᱟᱭ ᱯᱷᱨᱮᱱᱰᱥ, ᱦᱟᱭ ᱤᱭᱩᱴᱩᱵᱽ ᱜᱟᱛᱮ ᱠᱚ ᱛᱤᱧ, ᱟᱯᱮ ᱥᱟᱱᱟᱢ ᱠᱚ ᱡᱚᱦᱟᱨ᱾ ᱟᱨ ᱢᱤᱫᱴᱮᱡ ᱛᱤᱦᱤᱧ ᱫᱚ ᱱᱟᱣᱟ ᱯᱨᱚᱢᱳ ᱵᱷᱤᱰᱤᱭᱳ ᱟᱱᱛᱮᱧ ᱥᱮᱴᱮᱨ ᱟᱠᱟᱱᱟ᱾ ᱟᱨ ᱟᱥᱚᱜ ᱠᱟᱹᱱᱟᱹᱧ ᱯᱟᱥᱮᱡ ᱟᱯᱮ ᱯᱮ ᱱᱟᱯᱟᱭ ᱜᱮᱭᱟ᱾ ᱟᱫᱚ ᱯᱷᱨᱮᱱᱰᱥ, ᱫᱟᱭᱟ ᱠᱟᱛᱮ ᱱᱚᱣᱟ ᱪᱮᱱᱮᱞ ᱟᱯᱮ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱯᱮ, ᱡᱮᱢᱚᱱ ᱤᱧ ᱱᱚᱝᱠᱟ ᱜᱮ ᱱᱟᱣᱟ ᱱᱟᱣᱟ ᱵᱷᱤᱰᱤᱭᱳᱧ ᱵᱮᱱᱟᱣ ᱞᱮᱠᱷᱟᱱ ᱡᱚᱛᱚ ᱠᱷᱚᱱ ᱞᱟᱦᱟ ᱨᱮ ᱟᱯᱮ ᱯᱮ ᱧᱟᱢ᱾ ᱛᱚᱵᱮ ᱫᱮᱞᱟ ᱚᱱᱟ ᱥᱚᱦᱨᱟᱭ ᱯᱨᱚᱢᱳ ᱵᱷᱤᱰᱤᱭᱳ ᱛᱷᱚᱲᱟ ᱜᱟᱱ ᱵᱚᱱ ᱧᱮᱞ ᱠᱟᱜ ᱞᱮᱜᱮ᱾ ᱟᱢ ᱫᱚ ᱜᱮᱸᱫᱟ ᱞᱮᱠᱟᱱ ᱜᱚᱲᱦᱚᱱ ᱯᱟᱹᱨᱤ ᱢᱩᱴᱷᱟᱹᱱ ᱨᱩᱯ ᱛᱟᱢ᱾ ᱯᱟᱹᱦᱤᱞ ᱧᱟᱯᱟᱢ ᱧᱮᱯᱮᱞ ᱨᱮᱜᱤᱧ ᱞᱚᱞᱟᱣ ᱠᱮᱫ ᱢᱮ, ᱯᱟᱹᱦᱤᱞ ᱧᱟᱯᱟᱢ ᱧᱮᱯᱮᱞ ᱨᱮᱜᱤᱧ ᱞᱚᱞᱟᱣ ᱠᱮᱫ ᱢᱮ᱾ ᱟᱢ ᱫᱚ ᱠᱚᱲᱟ ᱫᱤᱭᱟᱞᱤ ᱨᱟᱭᱟᱞᱤ ᱤᱧ ᱞᱟᱹᱜᱤᱫ ᱢᱚᱭᱚᱢ ᱡᱚᱝ᱾ ᱟᱢ ᱫᱚ ᱠᱚᱲᱟ ᱫᱤᱭᱟᱞᱤ ᱨᱟᱭᱟᱞᱤ ᱤᱧ ᱞᱟᱹᱜᱤᱫ ᱢᱚᱭᱚᱢ ᱡᱚᱝ᱾ ᱯᱟᱹᱦᱤᱞ ᱧᱮᱯᱮᱞ ᱧᱟᱯᱟᱢ ᱨᱮᱜᱮᱢ ᱞᱚᱞᱟᱣ ᱠᱤᱫᱤᱧ, ᱯᱟᱹᱦᱤᱞ ᱧᱮᱯᱮᱞ ᱧᱟᱯᱟᱢ ᱨᱮᱜᱮᱢ ᱞᱚᱞᱟᱣ ᱠᱤᱫᱤᱧᱟ᱾ ᱛᱚ ᱯᱷᱨᱮᱱᱰᱥ, ᱱᱚᱜᱼᱚᱭ ᱱᱚᱣᱟ ᱥᱚᱦᱨᱟᱭ ᱵᱷᱤᱰᱤᱭᱳ ᱯᱮ ᱧᱮᱞ ᱠᱮᱫ᱾ ᱟᱫᱚ ᱱᱚᱣᱟ ᱥᱚᱦᱨᱟᱭ ᱵᱷᱤᱰᱤᱭᱳ ᱫᱚ ᱱᱟᱜ ᱚᱠᱟᱴᱟᱜ ᱪᱮᱱᱮᱞ ᱨᱮᱠᱚ ᱨᱤᱞᱤᱡᱟ, ᱚᱱᱟ ᱪᱮᱱᱮᱞ ᱧᱩᱛᱩᱢ ᱫᱚ ᱦᱩᱭᱩᱜ ᱠᱟᱱᱟ ᱱᱟᱜ ᱫᱩᱞᱟᱹᱲ ᱥᱟᱸᱫᱮᱥ᱾ ᱟᱫᱚ ᱱᱚᱣᱟ ᱰᱤᱥᱠᱨᱤᱯᱥᱚᱱ ᱨᱮ ᱞᱤᱝᱠ ᱤᱧ ᱮᱢ ᱠᱟᱫᱟ, ᱚᱸᱰᱮ ᱪᱟᱞᱟᱣ ᱠᱟᱛᱮ ᱯᱮ ᱪᱮᱠ ᱟᱣᱩᱴ ᱫᱟᱲᱮᱭᱟᱜᱼᱟ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱟᱨ ᱟᱯᱮᱭᱟᱜ ᱢᱚᱱᱮ ᱚᱱᱛᱚᱨ ᱵᱷᱤᱛᱨᱤ ᱨᱮᱭᱟᱜ ᱠᱟᱛᱷᱟ ᱞᱟᱹᱭ ᱥᱟᱱᱟᱭᱮᱫ ᱯᱮ ᱠᱷᱟᱡ ᱟᱯᱮ ᱡᱟᱦᱟᱱᱟᱜ ᱯᱮ ᱠᱚᱢᱮᱱᱴ ᱫᱟᱲᱮᱭᱟᱜᱼᱟ᱾ ᱛᱚ ᱯᱷᱨᱮᱱᱰᱥ, ᱱᱚᱣᱟ ᱵᱷᱤᱰᱤᱭᱳ ᱧᱮᱞ ᱞᱟᱹᱜᱤᱫ ᱟᱭᱢᱟ ᱟᱭᱢᱟ ᱥᱟᱨᱦᱟᱣ᱾ ᱢᱟ ᱥᱟᱱᱟᱢ ᱠᱚ ᱡᱚᱦᱟᱨ, ᱟᱨᱦᱚᱸ ᱵᱚᱱ ᱧᱟᱯᱟᱢᱚᱜᱼᱟ ᱱᱟᱦᱟᱜ ᱱᱮᱠᱥᱴ᱾